ᱠᱚᱭᱚᱜ ᱢᱮ ᱱᱚᱛᱮ, ᱠᱚᱲᱟ ᱢᱟ᱾ ᱮᱭ, ᱦᱤᱡᱩᱜ ᱢᱮ ᱱᱚᱰᱮ᱾ ᱵᱟᱝ, ᱚᱱᱛᱮ ᱨᱮᱜᱮ ᱛᱟᱦᱮᱱ᱾ ᱟᱢ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱱᱚᱰᱮ ᱛᱤᱸᱜᱩᱱ ᱢᱮ᱾ ᱟᱢᱟᱜ ᱧᱩᱛᱩᱢ ᱫᱚ ᱪᱮᱫ? ᱥᱚᱝᱠᱚᱨ ᱢᱩᱨᱢᱩ᱾ ᱥᱚᱝᱠᱚᱨ ᱢᱩᱨᱢᱩ᱾ ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ? ᱵᱤᱨ ᱠᱷᱚᱱ᱾ ᱵᱤᱨ ᱠᱷᱚᱱᱟᱜ? ᱦᱳᱭ᱾ ᱛᱤᱱᱟᱹᱜ ᱥᱟᱺᱜᱤᱧ ᱠᱷᱚᱱᱟᱜ ᱯᱮ ᱦᱮᱡ ᱟᱠᱟᱱᱟ? ᱛᱤᱱᱟᱹᱜ ᱡᱷᱟᱹᱞ ᱠᱷᱚᱱᱟᱜ ᱯᱮ ᱦᱮᱡ ᱟᱠᱟᱱᱟ? ᱦᱮᱸ? ᱛᱤᱱᱟᱹᱜ ᱡᱷᱟᱹᱞ ᱠᱷᱚᱱᱟᱜ ᱯᱮ ᱦᱮᱡ ᱟᱠᱟᱱᱟ? ᱟᱱᱫᱷᱨᱟ ᱵᱟᱡᱟᱨ? ᱟᱱᱫᱷᱨᱟ᱾ ᱦᱮᱸ? ᱦᱳᱭ᱾ ᱟᱪᱪᱷᱟ᱾ ᱟᱨ ᱡᱚᱛᱚᱣᱟᱜ ᱴᱷᱤᱠ ᱵᱟᱲᱟ ᱜᱮᱭᱟ ᱛᱚ? ᱡᱚᱢ ᱵᱟᱲᱟ ᱠᱮᱜᱼᱟ ᱯᱮ? ᱜᱟᱸᱡᱟᱹ ᱠᱚᱯᱮ ᱴᱟᱱᱟᱣ ᱵᱟᱲᱟ ᱠᱮᱜᱼᱟ? ᱟᱪᱪᱷᱟ, ᱴᱷᱤᱠ ᱜᱮᱭᱟ᱾ ᱟᱨ ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱯᱚᱱᱭᱟ ᱵᱩᱨᱩ ᱯᱟᱨᱚᱢ᱾ ᱟᱯᱮ ᱫᱚ ᱯᱚᱱᱭᱟ ᱵᱩᱨᱩ ᱯᱟᱨᱚᱢ ᱠᱷᱚᱱᱟᱜ? ᱟᱪᱪᱷᱟ, ᱱᱚᱰᱮ ᱫᱚ ᱪᱮᱫ ᱪᱤᱠᱟᱹ ᱟᱫᱚ ᱯᱮ ᱦᱮᱡ ᱟᱠᱟᱱᱟ? ᱟᱯᱮ ᱫᱚ ᱦᱟᱸᱜ ᱪᱤᱞᱤ ᱵᱟᱵᱟᱡᱤ? ᱟᱞᱮ ᱫᱚ ᱵᱷᱚᱱᱰᱚ ᱵᱟᱵᱟᱡᱤ᱾ ᱵᱷᱚᱱᱰᱚ ᱵᱟᱵᱟᱡᱤ, ᱦᱮᱸ? ᱟᱨ ᱪᱮᱫ ᱠᱚᱯᱮ ᱡᱚᱢ ᱵᱟᱲᱟ ᱠᱮᱜᱼᱟ? ᱫᱟᱠᱟ ᱠᱚ, ᱡᱤᱞ ᱠᱚ᱾ ᱟᱨ ᱛᱤᱱᱟᱹᱜ ᱰᱷᱮᱨ ᱰᱷᱮᱨ ᱯᱮ ᱡᱚᱢ ᱠᱮᱜᱼᱟ? ᱡᱷᱟᱞ ᱫᱟᱜ ᱡᱷᱟᱯᱟᱞ ᱫᱟᱜ ᱠᱚᱫᱚ ᱠᱚ ᱮᱢᱟᱫ ᱯᱮᱭᱟ ᱥᱮ ᱵᱟᱝ? ᱮᱢᱟᱫ ᱯᱮᱭᱟ ᱠᱚ? ᱛᱤᱱᱟᱹᱜ ᱰᱷᱮᱨ ᱰᱷᱮᱨ ᱯᱮ ᱧᱩ ᱠᱮᱜᱼᱟ? ᱰᱷᱮᱨ ᱰᱷᱮᱨ ᱯᱮ ᱧᱩ ᱠᱮᱜᱼᱟ? ᱟᱪᱪᱷᱟ, ᱟᱨ ᱱᱤᱛᱚᱜ ᱫᱚ ᱚᱠᱟ ᱥᱮᱱ ᱯᱮ ᱪᱟᱞᱟᱜ ᱠᱟᱱ ᱛᱟᱵᱚᱱᱟ? ᱚᱲᱟᱜ ᱥᱮᱱ, ᱟᱯᱮ ᱫᱤᱥᱚᱢ ᱥᱮᱱ? ᱟᱪᱪᱷᱟ, ᱴᱷᱤᱠ ᱜᱮᱭᱟ᱾ ᱟᱨ ᱛᱤ ᱨᱮᱯᱮ ᱛᱮᱦᱮᱧ ᱯᱮ ᱫᱮᱡᱚᱜᱼᱟ, ᱟᱫᱚ ᱛᱤ ᱨᱮᱯᱮ ᱥᱮᱴᱮᱨᱚᱜᱼᱟ? ᱟᱹᱭᱩᱵ ᱠᱚᱛᱮ ᱯᱮ ᱥᱮᱴᱮᱨᱚᱜᱼᱟ? ᱦᱳᱭ᱾ ᱟᱨ ᱟᱞᱮ ᱥᱮᱱ ᱟᱨᱦᱚᱸ ᱛᱤᱥᱚᱜ ᱠᱚᱛᱮ ᱯᱮ ᱦᱤᱡᱩᱜᱼᱟ? ᱟᱫᱚ ᱵᱟᱠᱚ ᱦᱤᱡᱩᱜᱼᱟ, ᱟᱫᱚ ᱟᱫᱚ ᱵᱟᱞᱮ ᱦᱤᱡᱩᱜᱼᱟ᱾ ᱟᱪᱪᱷᱟ, ᱦᱟᱱᱛᱮ ᱜᱮᱯᱮ ᱪᱟᱞᱟᱜᱼᱟ? ᱟᱪᱪᱷᱟ, ᱟᱯᱮ ᱫᱤᱥᱚᱢ ᱫᱚ ᱚᱠᱟᱨᱮ? ᱦᱮᱸ? ᱠᱟᱞᱠᱟᱛᱟ ᱵᱟᱡᱟᱨ? ᱠᱟᱞᱠᱟᱛᱟ ᱵᱷᱟᱸᱰᱟ ᱵᱟᱵᱟᱡᱤ? ᱟᱪᱪᱷᱟ, ᱟᱯᱮ ᱫᱚ ᱧᱩᱛᱩᱢ ᱠᱚ ᱛᱟᱯᱮ ᱪᱮᱫ ᱪᱮᱫ? ᱟᱢ ᱫᱚ ᱪᱤᱞᱤ ᱵᱟᱵᱟᱡᱤ ᱠᱟᱱᱟᱢ? ᱟᱢ ᱫᱚ ᱪᱤᱞᱤ ᱵᱟᱵᱟᱡᱤ? ᱵᱷᱚᱱᱰᱟ ᱵᱟᱵᱟᱡᱤ᱾ ᱟᱢ ᱫᱚ ᱪᱤᱞᱤ ᱵᱟᱵᱟᱡᱤ? ᱵᱷᱚᱱᱰᱟ ᱵᱟᱵᱟᱡᱤ᱾ ᱟᱢ ᱫᱚ? ᱟᱢ ᱫᱚ? ᱟᱢ ᱦᱚᱸ ᱵᱷᱚᱱᱰᱟ ᱵᱟᱵᱟᱡᱤ ᱜᱮ? ᱟᱢ ᱫᱚ ᱭᱟ? ᱟᱢ ᱫᱚ ᱪᱟᱛᱚᱢ ᱵᱟᱵᱟᱡᱤ᱾ ᱟᱨ ᱱᱩᱭ ᱫᱚ ᱡᱷᱚᱲᱟ ᱵᱟᱵᱟᱡᱤ᱾ ᱦᱮᱸ? ᱡᱷᱚᱲᱟ ᱵᱟᱵᱟᱡᱤ᱾ ᱟᱢ ᱫᱚ ᱪᱤᱞᱤ ᱵᱟᱵᱟᱡᱤ? ᱴᱷᱮᱸᱜᱟ ᱵᱟᱵᱟᱡᱤ᱾ ᱟᱢ ᱫᱚ ᱴᱷᱮᱸᱜᱟ ᱵᱟᱵᱟᱡᱤ᱾ ᱦᱳᱭ᱾ ᱦᱳᱭ, ᱫᱩ ᱟᱫᱚ ᱥᱮᱱᱚᱜ ᱯᱮ, ᱱᱟᱭ ᱨᱮ ᱱᱟᱯᱟᱭ ᱜᱮ᱾ ᱯᱩᱭᱥᱟᱹ ᱠᱚ ᱢᱮᱱᱟᱜ ᱛᱟᱯᱮᱭᱟ ᱛᱚ? ᱦᱮᱸ? ᱟᱪᱪᱷᱟ, ᱛᱤᱱᱟᱹᱜ ᱰᱷᱮᱨ ᱰᱷᱮᱨ ᱠᱚ ᱮᱢ ᱡᱟᱣᱨᱟᱣᱟᱫ ᱯᱮᱭᱟ? ᱟᱪᱪᱷᱟ, ᱦᱳᱭ᱾ ᱢᱟ ᱛᱚᱵᱮ ᱪᱟᱞᱟᱜ ᱛᱟᱵᱚᱱ ᱯᱮ, ᱦᱮᱸ? ᱦᱳᱭ᱾ ᱟᱨᱦᱚᱸ ᱟᱨ ᱫᱩᱥᱨᱟ ᱟᱨᱦᱚᱸ ᱱᱚᱝᱠᱟ ᱜᱮ ᱦᱟᱸᱜ᱾